ᱢᱟᱲᱟᱝ ᱨᱮ ᱟᱵᱚᱨᱮᱱ ᱡᱤᱣᱮᱫ ᱤᱥᱚᱨ ᱵᱟ ᱥᱟᱨᱦᱟᱣ ᱤᱧ ᱮᱢᱟᱭᱟ, ᱮᱱᱛᱮ ᱩᱱᱤᱭᱟᱜ ᱫᱟᱭᱟ ᱫᱩᱞᱟᱹᱲ ᱥᱮᱫ ᱛᱮ ᱟᱵᱚ ᱵᱟᱧᱪᱟᱣ ᱢᱮᱱᱟᱜ ᱵᱚᱱᱟ᱾ ᱱᱤᱛᱚᱜ ᱱᱚᱣᱟ ᱚᱠᱛᱮ ᱨᱮ ᱛᱤᱦᱤᱧ ᱥᱮᱯᱴᱮᱢᱵᱚᱨ 5 ᱠᱟᱱᱟ, ᱵᱟᱲᱟᱭ ᱜᱮᱭᱟᱵᱚᱱ᱾ ᱟᱨ ᱛᱤᱦᱤᱧ ᱫᱚ ᱴᱤᱪᱟᱨᱥ ᱰᱮ ᱠᱟᱱᱟ ᱟᱨ ᱜᱚᱴᱟ ᱵᱷᱟᱨᱚᱛ ᱨᱮᱱ ᱥᱠᱩᱞ ᱨᱮᱱ ᱪᱷᱟᱛᱨᱚ ᱠᱚ ᱥᱮ ᱢᱟᱦᱟᱥᱚᱭ ᱥᱮ ᱪᱮᱪᱮᱫ ᱫᱟᱹᱭ ᱠᱚ ᱥᱮ ᱥᱠᱩᱞ ᱨᱮᱱ ᱯᱷᱮᱢᱮᱞ ᱠᱚ, ᱩᱱᱠᱩ ᱫᱚ ᱱᱚᱣᱟ ᱫᱤᱱ ᱠᱚ ᱢᱟᱱᱟᱣ ᱮᱫᱟ, ᱚᱠᱟᱴᱟᱜ ᱵᱚᱱ ᱢᱮᱱᱟ ᱴᱤᱪᱟᱨᱥ ᱰᱮ᱾ ᱟᱨ ᱚᱱᱟ ᱫᱚ ᱢᱤᱫᱴᱮᱱ ᱢᱟᱦᱟᱥᱚᱭ ᱠᱚᱣᱟᱜ ᱫᱤᱱ ᱠᱚ ᱥᱮ ᱪᱮᱪᱮᱫ ᱫᱟᱹᱭ ᱠᱚᱣᱟᱜ ᱫᱤᱱ ᱵᱚᱱ ᱢᱮᱱ ᱠᱮᱭᱟ᱾ ᱟᱫᱚ ᱛᱷᱚᱲᱟ ᱞᱟᱹᱭ ᱥᱟᱱᱟᱭᱮᱫᱤᱧ ᱠᱟᱱᱟ ᱢᱟᱦᱟᱥᱚᱭ ᱥᱮ ᱪᱮᱪᱮᱫ ᱫᱟᱹᱭ ᱠᱚ ᱵᱤᱥᱚᱭ ᱛᱮ ᱥᱮ ᱪᱮᱪᱮᱫᱤᱡ ᱠᱚ ᱵᱤᱥᱚᱭ ᱛᱮ᱾ ᱱᱚᱣᱟ ᱫᱤᱱ ᱫᱚ ᱱᱚᱣᱟ ᱞᱟᱹᱜᱤᱫ ᱢᱟᱱᱟᱣ ᱦᱚᱪᱚ ᱞᱮᱱᱟ, ᱮᱱᱛᱮ ᱢᱤᱫᱴᱮᱡ ᱵᱚᱱ ᱢᱟᱨᱟᱝ ᱦᱚᱲ ᱵᱚᱱ ᱢᱮᱛᱟᱭᱟ, ᱩᱱᱤᱭᱟᱜ ᱧᱩᱛᱩᱢ ᱫᱚ ᱛᱟᱦᱮᱸ ᱞᱮᱱᱟ ᱰᱚᱠᱴᱚᱨ ᱨᱟᱫᱷᱟᱠᱨᱤᱥᱱᱟ ᱥᱟᱨᱵᱟᱯᱟᱞᱞᱤ᱾ ᱱᱩᱭᱟᱜ ᱢᱤᱫᱴᱮᱡ ᱡᱟᱱᱟᱢ ᱫᱤᱱ ᱛᱟᱹᱨᱤᱠᱷ ᱠᱟᱱᱟ ᱱᱚᱣᱟ ᱫᱚ, ᱢᱤᱫᱴᱮᱡ ᱩᱱᱤᱭᱟᱜ ᱡᱟᱱᱟᱢ ᱮᱱᱤᱵᱷᱟᱨᱥᱟᱨᱤ ᱫᱤᱱ ᱠᱟᱱᱟ᱾ ᱟᱨ ᱱᱚᱣᱟ ᱫᱤᱱ ᱨᱮᱫᱚ ᱩᱱᱤᱭᱟᱜ ᱡᱟᱱᱟᱢ ᱢᱟᱦᱟ ᱠᱚ ᱢᱟᱱᱟᱣᱮᱫ ᱛᱟᱦᱮᱱᱟ᱾ ᱟᱫᱚ ᱩᱱᱤ ᱫᱚ ᱟᱹᱰᱤ ᱢᱚᱡᱽ ᱥᱴᱩᱰᱮᱱᱴ ᱮ ᱛᱟᱦᱮᱸ ᱞᱮᱱᱟ, ᱟᱹᱰᱤ ᱢᱚᱡᱽ ᱪᱷᱟᱛᱨᱚᱭ ᱛᱟᱦᱮᱸ ᱞᱮᱱᱟ᱾ ᱩᱱᱤ ᱫᱚ ᱪᱮᱪᱮᱫᱤᱡ ᱨᱮᱱ ᱢᱤᱫᱴᱮᱡ ᱟᱹᱰᱤ ᱤᱱᱴᱟᱨᱮᱥᱴ ᱟᱨ ᱟᱹᱰᱤ ᱢᱚᱱᱮ ᱞᱟᱜᱟᱣ ᱠᱟᱛᱮ ᱩᱱᱤ ᱫᱚᱭ ᱟᱭᱟᱜ ᱪᱮᱪᱮᱫᱟᱜ ᱠᱚᱭ ᱠᱟᱹᱢᱤᱭᱮᱫ ᱠᱟᱱ ᱛᱟᱦᱮᱱᱟ ᱟᱨ ᱪᱮᱪᱮᱫᱟᱜ ᱠᱚᱭ ᱪᱮᱫᱮᱫ ᱠᱟᱱ ᱛᱟᱦᱮᱱᱟ᱾ ᱟᱫᱚ ᱩᱱᱤ ᱵᱤᱥᱚᱭ ᱛᱷᱚᱲᱟ ᱵᱚᱱ ᱪᱮᱫᱟ᱾ ᱟᱨ ᱚᱱᱟ ᱤᱭᱟᱹᱛᱮ ᱛᱮᱦᱮᱧ ᱜᱚᱴᱟ ᱱᱚᱣᱟ ᱵᱷᱟᱨᱚᱛ ᱨᱮᱱ ᱦᱚᱲ ᱠᱚᱫᱚ ᱱᱚᱣᱟ ᱴᱤᱪᱟᱨᱥ ᱰᱮ ᱠᱚ ᱥᱮᱞᱤᱵᱨᱮᱴ ᱫᱟ ᱥᱮ ᱠᱚ ᱢᱟᱱᱟᱣ ᱫᱟ᱾ ᱟᱫᱚ ᱱᱚᱣᱟ ᱚᱠᱛᱮ ᱨᱮ ᱤᱧ ᱴᱤᱪᱟᱨᱥ ᱵᱤᱥᱚᱭ ᱛᱮ ᱛᱷᱚᱲᱟ ᱞᱟᱹᱭ ᱥᱟᱱᱟᱭᱮᱫᱤᱧ ᱠᱟᱱᱟ ᱥᱮ ᱪᱮᱪᱮᱫ ᱠᱚ ᱵᱤᱥᱚᱭ ᱛᱮ, ᱡᱮ ᱯᱟᱹᱦᱤᱞ ᱨᱮ ᱢᱮᱱ ᱠᱮᱭᱟ ᱡᱮ ᱪᱮᱪᱮᱫ ᱫᱚ ᱟᱹᱰᱤ ᱟᱹᱰᱤ ᱡᱟᱹᱨᱩᱲ ᱟᱨ ᱟᱹᱰᱤ ᱵᱤᱥᱮᱥ ᱤᱢᱯᱚᱨᱴᱮᱱᱴ ᱦᱚᱲ ᱠᱟᱱᱟ ᱠᱚ᱾ ᱯᱟᱹᱦᱤᱞ ᱨᱮᱵᱚᱱ ᱧᱮᱞ ᱞᱮᱠᱷᱟᱡ ᱡᱮ ᱪᱮᱪᱮᱫ ᱠᱚᱫᱚ ᱩᱱᱠᱩ ᱫᱚ ᱢᱤᱫᱴᱮᱡ ᱜᱤᱫᱽᱨᱟᱹ ᱠᱚ ᱞᱟᱹᱜᱤᱫ ᱢᱤᱫᱴᱮᱡ, ᱩᱱᱠᱩ ᱫᱚ ᱢᱤᱫᱴᱮᱡ ᱯᱟᱸᱡᱽᱨᱟ ᱡᱟᱝ ᱠᱟᱱᱟ ᱠᱚ᱾ ᱪᱮᱫ ᱞᱮᱠᱟᱛᱮ ᱩᱱᱠᱩ ᱜᱤᱫᱽᱨᱟᱹ ᱥᱟᱠᱥᱮᱥᱯᱷᱩᱞ ᱞᱟᱭᱤᱯᱷ ᱥᱮ ᱢᱮᱱ ᱠᱮᱭᱟ ᱥᱟᱠᱥᱮᱥᱯᱷᱩᱞ ᱡᱤᱭᱚᱱ ᱨᱮ ᱩᱱᱠᱩ ᱠᱚ ᱦᱟᱨᱟ ᱫᱟᱲᱮᱭᱟᱠᱚᱣᱟ ᱥᱮᱠᱚ ᱦᱟᱨᱟ ᱦᱚᱪᱚ ᱫᱟᱲᱮᱭᱟᱠᱚᱣᱟ᱾ ᱟᱨ ᱢᱤᱫᱴᱮᱡ ᱫᱚᱧ ᱢᱮᱱ ᱠᱮᱭᱟ ᱡᱮ ᱪᱮᱪᱮᱫ ᱠᱚᱫᱚ ᱩᱱᱠᱩ ᱫᱚ ᱟᱹᱰᱤ ᱵᱤᱥᱮᱥ ᱦᱚᱲ ᱠᱟᱱᱟ ᱠᱚ᱾ ᱩᱱᱠᱩ ᱵᱮᱜᱚᱨ ᱛᱮ ᱮᱴᱟᱜ ᱯᱨᱚᱯᱷᱮᱥᱚᱱ ᱚᱦᱚ ᱜᱮ ᱦᱩᱭ ᱫᱟᱲᱮ ᱠᱚᱜᱼᱟ, ᱥᱮ ᱚᱦᱚᱸ ᱜᱮ ᱮᱠᱡᱤᱥᱴ ᱠᱚᱜᱼᱟ᱾ ᱪᱮᱫᱟᱜ ᱮᱱᱛᱮ ᱡᱮ ᱴᱤᱪᱟᱨᱥ ᱵᱟᱠᱚ ᱛᱟᱦᱮᱸ ᱞᱮᱱ ᱠᱷᱟᱡ ᱛᱮᱦᱮᱧ ᱰᱚᱠᱴᱚᱨ ᱵᱟᱠᱚ ᱦᱩᱭ ᱠᱚᱜᱼᱟ, ᱤᱧᱡᱤᱱᱤᱭᱟᱨ ᱵᱟᱠᱚ ᱦᱩᱭ ᱠᱚᱜᱼᱟ, ᱥᱟᱭᱮᱱᱴᱤᱥᱴ ᱵᱟᱠᱚ ᱦᱩᱭ ᱠᱚᱜᱼᱟ, ᱥᱮ ᱯᱚᱞᱤᱴᱤᱠᱟᱞ ᱞᱤᱰᱟᱨ ᱵᱟᱠᱚ ᱦᱩᱭ ᱠᱚᱜᱼᱟ, ᱥᱮ ᱚᱯᱷᱤᱥᱟᱨ ᱵᱟᱠᱚ ᱦᱩᱭ ᱠᱚᱜᱼᱟ, ᱥᱮ ᱯᱨᱟᱭᱤᱢ ᱢᱤᱱᱤᱥᱴᱟᱨ ᱵᱟᱠᱚ ᱦᱩᱭ ᱠᱚᱜᱼᱟ, ᱯᱨᱮᱥᱤᱰᱮᱱᱴ ᱵᱟᱠᱚ ᱦᱩᱭ ᱠᱚᱜᱼᱟ᱾ ᱵᱤᱪᱠᱚᱢ ᱪᱮᱪᱮᱫ ᱠᱚ ᱠᱟᱨᱚᱱ ᱛᱮ, ᱢᱟᱦᱟᱥᱚᱭ ᱠᱚ ᱥᱮ ᱪᱮᱪᱮᱫ ᱠᱚ ᱠᱟᱨᱚᱱ ᱛᱮ ᱩᱱᱠᱩ ᱫᱚ ᱟᱠᱚᱣᱟᱜ ᱯᱟᱲᱦᱟᱣ ᱠᱚ ᱪᱟᱵᱟ ᱠᱮᱫᱟ ᱟᱨ ᱯᱨᱚᱯᱷᱮᱥᱚᱱ ᱨᱮᱠᱚ ᱞᱟᱜᱟᱣᱱᱟ ᱟᱨ ᱟᱥᱛᱮ ᱟᱥᱛᱮ ᱛᱮ ᱩᱱᱠᱩ ᱫᱚ ᱟᱠᱚᱣᱟᱜ ᱠᱳᱨᱥ ᱥᱮ ᱰᱚᱠᱴᱚᱨᱮᱴ ᱠᱚ ᱪᱟᱵᱟ ᱠᱮᱫᱟ᱾ ᱟᱨ ᱛᱮᱦᱮᱧ ᱵᱚᱱ ᱧᱮᱞ ᱞᱟᱹᱴᱩ ᱞᱟᱹᱴᱩ ᱚᱯᱷᱤᱥᱟᱨ ᱠᱚ, doctor, engineer, scientist, political leader ᱟᱨ ᱟᱭᱢᱟ ᱞᱮᱠᱟᱱ ᱞᱟᱹᱴᱩ ᱦᱚᱲ ᱠᱚ ᱦᱩᱭᱩᱜ ᱠᱟᱱᱟ᱾ ᱟᱨ ᱵᱷᱟᱨᱚᱛ ᱠᱚ ᱪᱟᱞᱟᱣ ᱵᱮᱱᱟᱣ ᱮᱫᱟ ᱥᱮ ᱫᱮᱥ ᱫᱩᱱᱤᱭᱟᱹ ᱠᱚ ᱪᱟᱞᱟᱣ ᱵᱮᱱᱟᱣ᱾ ᱚᱠᱚᱭ ᱠᱟᱨᱚᱱ ᱛᱮ? ᱴᱤᱪᱟᱨᱥ ᱠᱟᱨᱚᱱ ᱛᱮ᱾ ᱥᱳ ᱴᱤᱪᱟᱨᱥ, ᱟᱯᱮ ᱫᱚ ᱟᱹᱰᱤ ᱤᱢᱯᱚᱨᱴᱮᱱᱴ ᱟᱨ ᱵᱤᱥᱮᱥ ᱦᱚᱲ ᱠᱟᱱᱟ ᱯᱮ᱾ ᱟᱨ ᱴᱤᱪᱟᱨᱥ ᱦᱚᱸ ᱩᱱᱠᱩ ᱚᱱᱟ ᱵᱷᱟᱨᱚᱛ ᱨᱮᱠᱚ ᱠᱚᱱᱴᱨᱤᱵᱤᱭᱩᱥᱚᱱ ᱫᱟᱠᱚ, ᱩᱱᱠᱩ ᱦᱚᱸ ᱵᱷᱟᱨᱚᱛ ᱨᱮᱱ ᱞᱟᱹᱜᱤᱫ ᱠᱚ ᱠᱟᱹᱢᱤᱭᱮᱫᱟ᱾ ᱪᱮᱫᱟᱜ? ᱩᱱᱠᱩ ᱢᱤᱫᱴᱮᱡ ᱜᱤᱫᱽᱨᱟᱹ ᱚᱠᱚᱭ ᱪᱮᱫ ᱦᱚᱸ ᱵᱟᱭ ᱵᱟᱲᱟᱭᱟ, ᱩᱱᱠᱩ ᱥᱟᱹᱦᱤ ᱥᱤᱠᱷᱱᱟᱹᱛ ᱨᱮᱠᱚ ᱦᱟᱨᱟ ᱵᱩᱨᱩᱭᱮᱫ ᱠᱚᱣᱟ, ᱩᱱᱠᱩ ᱠᱚ ᱦᱟᱨᱟ ᱵᱩᱨᱩᱭᱮᱫ ᱠᱚ, ᱮᱰᱩᱠᱮᱥᱚᱱ, ᱟᱹᱠᱤᱞ ᱜᱮᱭᱟᱱ ᱠᱚ ᱮᱢᱟ ᱠᱚ ᱠᱟᱱᱟ, ᱟᱨ ᱚᱱᱠᱟ ᱥᱮᱫ ᱛᱮ ᱩᱱᱠᱩ ᱞᱟᱦᱟ ᱥᱮᱫ ᱠᱚ ᱪᱟᱞᱟᱜ ᱠᱟᱱᱟ᱾ ᱴᱤᱪᱟᱨᱥ ᱥᱮ ᱪᱮᱪᱮᱫ ᱫᱟᱹᱭ ᱥᱮ ᱢᱟᱦᱟᱥᱚᱭ, ᱟᱯᱮ ᱟᱹᱰᱤ ᱤᱢᱯᱚᱨᱴᱮᱱᱴ ᱵᱮᱥᱮᱞ ᱠᱟᱱᱟ ᱯᱮ᱾ ᱟᱯᱮ ᱵᱮᱜᱚᱨ ᱛᱮ ᱱᱚᱣᱟ ᱫᱷᱟᱹᱨᱛᱤ ᱚᱦᱚᱜᱮ ᱪᱟᱞᱟᱣ ᱠᱚᱜᱼᱟ, ᱟᱯᱮ ᱵᱮᱜᱚᱨ ᱛᱮ ᱱᱚᱣᱟ ᱵᱷᱟᱨᱚᱛ ᱚᱦᱚᱜᱮ ᱪᱟᱞᱟᱣ ᱠᱚᱜᱼᱟ᱾ ᱮᱱᱛᱮ ᱟᱯᱮ ᱜᱮ ᱜᱮᱭᱟᱱ ᱮᱢᱚᱜ ᱠᱟᱱᱟ ᱯᱮ, ᱢᱟᱦᱟᱥᱚᱭ ᱥᱮ ᱪᱮᱪᱮᱫ ᱫᱟᱹᱭ ᱜᱮ ᱜᱮᱭᱟᱱ ᱮᱢᱚᱜ ᱠᱟᱱᱟ ᱠᱚ᱾ ᱟᱫᱚ ᱛᱷᱚᱲᱟ ᱵᱟᱭᱵᱮᱞ ᱨᱮᱵᱚᱱ ᱧᱮᱞ ᱞᱮᱠᱷᱟᱡ ᱡᱮ ᱢᱟᱦᱟᱥᱚᱭ ᱥᱮ ᱪᱮᱪᱮᱫ ᱫᱟᱹᱭ ᱱᱩᱠᱩ ᱫᱚ ᱪᱤᱞᱤ ᱠᱟᱱᱟ ᱠᱚ? ᱞᱩᱠ ᱦᱟᱹᱴᱤᱧ ᱵᱚᱱ ᱧᱮᱞ ᱞᱮᱠᱷᱟᱱ 18 ᱨᱮ, 18 ᱨᱮ ᱱᱚᱰᱮ ᱢᱮᱱᱫᱟ ᱡᱮ ᱢᱤᱫ ᱡᱤᱥᱩ ᱢᱟᱹᱥᱤ ᱤᱥᱥᱚᱨ ᱨᱮᱱ ᱮᱠᱟᱛᱚ ᱦᱚᱯᱚᱱ ᱚᱠᱚᱭ ᱱᱚᱣᱟ ᱫᱷᱟᱹᱨᱛᱤ ᱛᱮ ᱠᱩᱞ ᱦᱚᱪᱚᱭᱮᱱ, ᱚᱠᱚᱭ ᱠᱟᱹᱭ ᱦᱚᱲ ᱠᱚ ᱞᱟᱹᱜᱤᱫ ᱟᱭᱟᱜ ᱡᱤᱣᱤ ᱟᱞᱟᱭ ᱠᱮᱫ, ᱩᱱᱤ ᱦᱚᱸ ᱢᱤᱫ ᱫᱤᱱ ᱢᱤᱫᱴᱮᱡ ᱪᱮᱪᱮᱫ ᱮ ᱛᱟᱦᱮᱸ ᱞᱮᱱᱟ, ᱩᱱᱤ ᱢᱤᱫᱴᱮᱡ ᱪᱮᱪᱮᱫ ᱫᱤᱭᱮ ᱛᱟᱦᱮᱸ ᱞᱮᱱᱟ, ᱜᱩᱨᱩᱭ ᱛᱟᱦᱮᱸ ᱞᱮᱱᱟ, ᱢᱟᱥᱴᱟᱨ ᱮ ᱛᱟᱦᱮᱸ ᱞᱮᱱᱟ᱾ ᱟᱨ ᱚᱱᱟ ᱤᱭᱟᱹ ᱛᱮᱜᱮ ᱚᱸᱰᱮ ᱢᱤᱫᱴᱮᱡ ᱟᱡ ᱨᱮᱱ ᱪᱮᱞᱟ ᱴᱷᱮᱱ ᱠᱚ ᱢᱮᱱ ᱦᱚᱪᱚ ᱠᱟᱱᱟ, "ᱢᱟᱥᱴᱟᱨ, ᱢᱟᱥᱴᱟᱨ, ᱡᱟᱭᱡᱩᱜᱽ ᱡᱤᱭᱚᱱ ᱧᱟᱢ ᱞᱟᱹᱜᱤᱫ ᱫᱚ ᱪᱮᱫ ᱤᱧ ᱪᱤᱠᱟᱹᱭᱟ?" ᱱᱚᱰᱮ ᱵᱚᱱ ᱧᱮᱞᱟ ᱡᱤᱥᱩ ᱢᱟᱹᱥᱤ ᱦᱚᱸ ᱢᱤᱫᱴᱮᱡ ᱪᱮᱪᱮᱫ ᱮ ᱛᱟᱦᱮᱸ ᱞᱮᱱᱟ᱾ ᱤᱯᱤᱥᱤ ᱯᱩᱛᱷᱤ 4 ᱦᱟᱹᱴᱤᱧ ᱨᱮ 11, 12 ᱵᱚᱱ ᱧᱮᱞᱟ, ᱚᱸᱰᱮ ᱦᱚᱸ ᱡᱤᱥᱩ ᱢᱟᱹᱥᱤ ᱛᱮ ᱟᱡ ᱨᱮᱱ ᱪᱮᱞᱟ ᱠᱚ ᱞᱟᱹᱜᱤᱫ ᱪᱤᱞᱤ ᱮᱢᱟ ᱠᱚ ᱛᱟᱦᱮᱱᱟ? ᱫᱟᱱ ᱮᱢᱟ ᱠᱚ, ᱪᱤᱞᱤ ᱠᱚ ᱜᱤᱯᱷᱴ ᱮᱢᱟ ᱩᱱᱠᱩ? ᱰᱚᱠᱴᱚᱨ, ᱮᱵᱷᱟᱱᱡᱮᱞᱤᱥᱴ, ᱯᱟᱥᱴᱚᱨᱥ, ᱚᱸᱰᱮ ᱱᱟᱨᱥᱮᱥ, ᱚᱸᱰᱮ ᱢᱮᱱᱫᱟ ᱴᱤᱪᱟᱨᱥ ᱦᱚᱸ ᱮᱢ ᱠᱚ ᱢᱤᱞᱟᱹᱣ ᱠᱟᱱᱟ, ᱥᱮ ᱴᱤᱪᱟᱨᱥ ᱦᱚᱸ ᱠᱚ ᱚᱸᱰᱮ ᱠᱚ ᱮᱰ ᱠᱟᱱᱟ᱾ ᱛᱚᱵᱮ ᱴᱤᱪᱟᱨᱥ ᱦᱚᱸ ᱠᱚ ᱤᱥᱚᱨ ᱥᱮᱫ ᱫᱟᱱ ᱠᱟᱱᱟ ᱠᱚ᱾ ᱥᱮ ᱴᱤᱪᱟᱨᱥ, ᱥᱮ ᱢᱟᱦᱟᱥᱚᱭ ᱠᱚ, ᱥᱮ ᱪᱮᱪᱮᱫᱤᱡ ᱠᱚ, ᱥᱮ ᱜᱩᱨᱩ ᱠᱚ, ᱥᱮ ᱪᱮᱪᱮᱫᱤᱡ ᱠᱚ, ᱟᱯᱮ ᱫᱚ ᱛᱮᱦᱮᱧ ᱤᱥᱚᱨ ᱨᱮᱱ ᱯᱟᱸᱡᱟᱭᱤᱡ ᱠᱟᱱᱟ ᱯᱮ᱾ ᱤᱥᱚᱨ ᱚᱠᱟᱴᱟᱜ ᱰᱟᱦᱟᱨ ᱛᱮ ᱪᱟᱞᱟᱣ ᱠᱟᱱ, ᱚᱠᱟᱴᱟᱜ ᱰᱟᱦᱟᱨᱮ ᱩᱫᱩᱜ ᱠᱟᱜ ᱵᱚᱱ, ᱚᱱᱟ ᱰᱟᱦᱟᱨ ᱛᱮ ᱟᱯᱮ ᱴᱤᱪᱟᱨ ᱦᱚᱸᱯᱮ ᱪᱟᱞᱟᱜ ᱠᱟᱱᱟ ᱛᱮᱦᱮᱧ᱾ ᱤᱥᱚᱨ ᱵᱟ ᱥᱮ ᱡᱤᱥᱩ ᱢᱟᱹᱥᱤ ᱚᱠᱟᱴᱟᱜ ᱰᱟᱦᱟᱨᱮ ᱩᱫᱩᱜ ᱠᱟᱜ ᱵᱚᱱ, ᱚᱱᱟ ᱰᱟᱦᱟᱨ ᱛᱮᱦᱮᱧ ᱴᱤᱪᱟᱨᱥ ᱟᱯᱮ ᱯᱮ ᱯᱟᱸᱡᱟᱭᱮᱫᱟ᱾ ᱡᱟᱠᱚᱵ ᱯᱩᱛᱷᱤ 5 ᱦᱟᱹᱴᱤᱧ 19 ᱟᱨ 20 ᱨᱮᱵᱚᱱ ᱧᱮᱞ ᱠᱷᱟᱱ ᱱᱚᱰᱮ ᱢᱮᱱᱫᱟ, ᱴᱤᱪᱟᱨ ᱥᱮ ᱪᱮᱪᱮᱫᱤᱡ ᱟᱯᱮᱭᱟᱜ ᱠᱟᱹᱢᱤ ᱫᱚ ᱟᱹᱣᱲᱤᱭᱟᱜ ᱫᱚ ᱵᱟᱝ ᱠᱟᱱᱟ, ᱵᱤᱪᱠᱚᱢ ᱟᱯᱮᱭᱟᱜ ᱠᱟᱹᱢᱤ ᱞᱟᱹᱜᱤᱫ ᱫᱚ ᱞᱟᱵᱷ ᱢᱮᱱᱟᱜᱼᱟ ᱟᱨ ᱠᱩᱲᱟᱹᱭ ᱢᱮᱱᱟᱜᱼᱟ, ᱟᱨ ᱡᱟᱡᱩᱜ ᱞᱟᱹᱜᱤᱫ ᱡᱟᱹᱨᱩᱲ ᱠᱩᱲᱟᱹᱭ ᱢᱮᱱᱟᱜᱼᱟ᱾ ᱚᱱᱟ ᱢᱚᱡᱽ ᱠᱩᱲᱟᱹᱭ, ᱵᱷᱟᱹᱜᱤ ᱠᱩᱲᱟᱹᱭ ᱢᱮᱱᱟᱜᱼᱟ ᱟᱯᱮᱭᱟᱜ ᱵᱷᱟᱹᱜᱤ ᱠᱟᱹᱢᱤ ᱠᱟᱨᱚᱱ ᱛᱮ᱾ ᱛᱚᱵᱮ ᱱᱚᱣᱟ ᱜᱤᱧ ᱢᱮᱱᱟ ᱢᱩᱪᱟᱹᱫ ᱨᱮ ᱡᱮ ᱴᱤᱪᱟᱨᱥ ᱥᱮ ᱢᱟᱦᱟᱥᱚᱭ ᱠᱚ ᱥᱮ ᱪᱮᱪᱮᱫᱤᱡ ᱠᱚ ᱥᱮ ᱛᱤᱱᱟᱹᱜ ᱥᱤᱠᱷᱱᱟᱹᱛ ᱮᱢᱚᱜ ᱠᱚ, ᱟᱯᱮ ᱫᱚ ᱤᱥᱚᱨ ᱥᱮᱫ ᱠᱚ ᱢᱤᱫᱴᱮᱡ ᱫᱟᱱ ᱠᱟᱱᱟ ᱯᱮ᱾ ᱟᱨ ᱜᱚᱜᱚ ᱵᱟᱵᱟ ᱦᱚᱸ ᱵᱟᱭᱵᱮᱞ ᱨᱮ ᱢᱮᱱᱫᱟ, ᱰᱤᱴᱨᱳᱱᱚᱢᱤ 6 ᱦᱟᱹᱴᱤᱧ ᱨᱮᱭᱟᱜ 7 ᱨᱮ ᱢᱮᱱᱫᱟ ᱡᱮ ᱜᱚᱜᱚ ᱵᱟᱵᱟ ᱫᱚ ᱟᱠᱚᱨᱮᱱ ᱜᱤᱫᱽᱨᱟᱹ ᱫᱩᱲᱩᱵ ᱨᱮ, ᱛᱤᱸᱜᱩ ᱨᱮ, ᱜᱤᱛᱤᱡ ᱨᱮ ᱥᱤᱠᱷᱱᱟᱹᱛ ᱥᱮ ᱪᱮᱪᱮᱫ ᱠᱚ ᱮᱢᱟ ᱠᱚ ᱢᱟ᱾ ᱤᱥᱚᱨ ᱵᱚᱛᱚᱨ ᱠᱚ ᱪᱮᱫ ᱠᱚ ᱢᱟ, ᱤᱥᱚᱨᱟᱜ ᱠᱟᱛᱷᱟ ᱠᱚ ᱪᱮᱫ ᱠᱚ ᱢᱟ, ᱠᱚᱭ ᱡᱚᱝ ᱠᱚ ᱪᱮᱫ ᱠᱚ ᱢᱟ, ᱵᱷᱟᱹᱜᱤ ᱜᱩᱱ ᱠᱚ ᱪᱮᱫ ᱠᱚ ᱢᱟ᱾ ᱛᱮ ᱱᱚᱣᱟ ᱜᱤᱧ ᱢᱮᱱᱟ ᱢᱩᱪᱟᱹᱫ ᱨᱮ, ᱜᱚᱜᱚ ᱵᱟᱵᱟ, ᱟᱯᱮ ᱦᱚᱸ ᱛᱤᱨᱮ ᱜᱤᱫᱽᱨᱟᱹ ᱯᱮ ᱡᱟᱱᱟᱢᱮᱫ ᱠᱚ ᱠᱟᱱ, ᱟᱨ ᱛᱤᱨᱮ ᱜᱤᱫᱽᱨᱟᱹ ᱟᱯᱮᱭᱟᱜ ᱦᱟᱛ ᱨᱮ, ᱟᱯᱮᱭᱟᱜ ᱛᱤ ᱨᱮᱠᱚ ᱦᱤᱡᱩᱜ ᱠᱟᱱ, ᱩᱱ ᱠᱷᱚᱡ ᱜᱤᱫᱽᱨᱟᱹ ᱫᱚ ᱨᱮᱱ ᱪᱮᱪᱮᱫ ᱫᱟᱹᱭ ᱥᱮ ᱪᱮᱪᱮᱫᱤᱡ ᱫᱚ ᱟᱯᱮ ᱠᱟᱱᱟ ᱯᱮ᱾ ᱛᱚᱵᱮ ᱱᱚᱣᱟ ᱜᱮ ᱨᱚᱲ ᱛᱟᱵᱚᱱᱟ ᱫᱩᱞᱟᱹᱲᱤᱭᱟᱹ ᱟᱸᱡᱚᱢ ᱠᱚ, ᱡᱮ ᱡᱤᱥᱩ ᱢᱟᱹᱥᱤ ᱫᱚ ᱢᱤᱫᱴᱮᱡ ᱪᱮᱪᱮᱫᱤᱡ ᱛᱟᱦᱮᱸ ᱞᱮᱱᱟ᱾ ᱛᱮᱦᱮᱧ ᱛᱤᱱᱟᱹᱜ ᱪᱮᱪᱮᱫᱤᱡ ᱯᱮ ᱠᱟᱹᱢᱤᱭᱮᱫ ᱠᱟᱱ, ᱛᱤᱱᱟᱹᱜ ᱢᱟᱦᱟᱥᱚᱭ ᱠᱟᱱ ᱯᱮ, ᱛᱤᱱᱟᱹᱜ ᱪᱮᱪᱮᱫ ᱫᱟᱹᱭ ᱠᱟᱱ ᱯᱮ, ᱛᱤᱱᱟᱹᱜ ᱜᱩᱨᱩ ᱠᱟᱱ ᱯᱮ, ᱥᱮ ᱢᱟᱥᱴᱟᱨ ᱠᱟᱱ ᱯᱮ, ᱥᱮ ᱢᱮᱰᱟᱢ ᱠᱟᱱ ᱯᱮ, ᱥᱮ ᱡᱟᱦᱟᱸᱭ ᱠᱟᱱ ᱯᱮ ᱪᱮᱪᱮᱫᱤᱡ, ᱟᱯᱮ ᱫᱚ ᱡᱤᱥᱩ ᱢᱟᱹᱥᱤᱭᱟᱜ ᱛᱟᱲᱟᱢ ᱯᱟᱸᱡᱟ ᱨᱮ ᱢᱮᱱᱟᱜ ᱯᱮᱭᱟ᱾ ᱟᱯᱮ ᱠᱟᱨᱚᱱ ᱛᱮᱜᱮ ᱱᱚᱣᱟ ᱫᱷᱟᱹᱨᱛᱤ ᱟᱹᱪᱩᱨᱚᱜ ᱠᱟᱱᱟ, ᱟᱯᱮ ᱠᱟᱨᱚᱱ ᱛᱮᱜᱮ ᱱᱚᱣᱟ ᱵᱷᱟᱨᱚᱛ ᱟᱹᱪᱩᱨᱚᱜ ᱠᱟᱱᱟ ᱥᱮ ᱪᱟᱞᱟᱜ ᱠᱟᱱᱟ ᱥᱮ ᱱᱚᱣᱟ ᱰᱮᱵᱷᱞᱚᱯᱚᱜ ᱠᱟᱱᱟ ᱟᱨ ᱟᱭᱢᱟ ᱞᱮᱠᱟᱱ ᱰᱮᱵᱷᱞᱚᱯᱢᱮᱱᱴ ᱦᱩᱭ ᱤᱫᱤᱜ ᱠᱟᱱᱟ᱾ ᱛᱚᱵᱮ ᱪᱮᱪᱮᱫᱮᱫ ᱠᱚ, ᱟᱯᱮ ᱡᱟᱹᱨᱩᱲ ᱜᱮ ᱟᱯᱮᱭᱟᱜ ᱠᱟᱹᱢᱤ ᱵᱷᱟᱹᱜᱤ ᱜᱮᱭᱟ ᱟᱨ ᱵᱷᱟᱹᱜᱤ ᱜᱮ ᱦᱩᱭ ᱤᱫᱤᱜ ᱠᱟᱱᱟ᱾ ᱟᱨ ᱤᱥᱚᱨ ᱵᱟᱵ ᱵᱟᱹᱲᱛᱤ ᱠᱟᱭᱛᱮ ᱟᱯᱮ ᱵᱟᱹᱲᱛᱤ ᱜᱮ ᱜᱚᱲᱟ ᱨᱮ ᱵᱷᱚᱨ ᱯᱮ ᱢᱟ᱾ ᱤᱥᱚᱨ ᱟᱯᱮ ᱥᱟᱱᱟᱢ ᱠᱚ ᱜᱚᱲᱟ ᱨᱮ ᱵᱷᱚᱨ ᱯᱮ ᱢᱟ᱾ ᱟᱢᱮᱱ᱾